ᱫᱚ ᱜᱚᱨᱚᱢ ᱠᱟᱱᱟ, ᱛᱮᱦᱮᱧ ᱪᱮᱫ ᱤᱧ ᱞᱟᱹᱭᱟ ᱯᱮᱭᱟ, ᱨᱟᱜ ᱪᱟᱵᱟ ᱦᱩᱭ ᱠᱟᱱᱟ᱾ ᱪᱮᱫᱟᱜ ᱮᱢ ᱥᱟᱵᱚᱜ ᱠᱟᱱᱟ? ᱦᱩᱰᱤᱧ ᱵᱟᱵᱟ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱪᱟ ᱪᱚᱸᱫᱟ ᱦᱩᱭ ᱠᱟᱱᱟ, ᱟᱨ ᱦᱩᱲᱩ ᱠᱚᱢᱟ ᱟᱹᱜᱩ ᱦᱩᱭ ᱠᱟᱱᱟ, ᱦᱮᱸ ᱥᱮ, ᱵᱞᱚᱜ ᱵᱟᱝ ᱵᱮᱱᱟᱣ ᱫᱟᱲᱮ ᱦᱩᱭ ᱠᱟᱱᱟ᱾ ᱟᱞᱮ ᱥᱮᱫ ᱡᱟ ᱡᱟᱹᱥᱛᱤ ᱢᱟ ᱦᱚᱭ ᱫᱟᱜ ᱦᱮᱡ ᱞᱮᱱᱟ ᱵᱟᱝ, ᱠᱟᱨᱮᱱᱴ ᱠᱷᱩᱱᱴᱤ ᱠᱚ ᱨᱟᱹᱯᱩᱫ ᱞᱮᱱᱟ, ᱠᱟᱱᱟ, ᱵᱞᱚᱜ ᱦᱚᱸ ᱵᱟᱝ ᱵᱮᱱᱟᱣ ᱫᱟᱲᱮ ᱦᱩᱭ ᱠᱟᱱᱟ᱾ ᱚᱱᱟ ᱠᱷᱟᱹᱛᱤᱨ ᱟᱯᱮ ᱥᱟᱶ ᱟᱫᱚ ᱧᱟᱯᱟᱢ ᱵᱟᱝ ᱦᱩᱭ ᱠᱟᱱᱟ, ᱦᱮᱸ ᱥᱮ᱾ ᱟᱫᱚ ᱛᱮᱦᱮᱧ ᱫᱚ ᱦᱟᱸᱜ ᱠᱷᱚᱲ ᱠᱚ ᱦᱟᱸᱜ ᱡᱟᱸᱜᱮ ᱦᱩᱭᱞᱳ ᱜᱚᱫ ᱟᱠᱟᱱᱟ ᱟᱹᱜᱩ ᱠᱟᱛᱮ᱾ ᱟᱫᱚ ᱚᱱᱟ ᱠᱚᱜᱮ ᱫᱟᱞ ᱵᱟᱲᱟ ᱦᱩᱭᱩᱜ ᱞᱟᱹᱜᱤᱫᱼᱟ᱾ ᱟᱨ ᱫᱟᱜ ᱨᱮᱱᱟᱜ ᱟᱵᱚᱦᱟᱣᱟ ᱛᱚᱠᱚ ᱞᱟᱹᱭᱮᱫ ᱜᱮᱭᱟ ᱫᱟᱜᱟᱭ ᱟᱨᱚ᱾ ᱡᱷᱚᱛᱚ ᱟᱨᱚ ᱫᱟᱜ ᱞᱮᱠᱷᱟᱱ ᱥᱮ ᱮᱠᱮᱛᱮ ᱯᱚᱴᱠᱚᱡᱚᱜ ᱠᱟᱱᱟ ᱦᱟᱸᱜ᱾ ᱦᱩᱲᱩ ᱠᱚ ᱥᱮ ᱯᱚᱴᱠᱚᱡ ᱜᱚᱫᱚᱜ ᱠᱟᱱᱟ ᱫᱟᱜ ᱛᱮ᱾ ᱟᱨ ᱱᱚᱣᱟ ᱠᱟᱹᱴᱤᱡ ᱵᱚᱱ ᱞᱟᱜᱟᱣᱟᱜᱼᱟ ᱦᱮᱲᱮᱢᱟᱜ, ᱵᱟᱠᱷᱟᱱ ᱤᱧ ᱫᱚ ᱱᱤᱡᱮ ᱛᱮᱜᱮ ᱪᱟ ᱤᱥᱤᱱ ᱦᱩᱭᱩᱜ ᱠᱟᱱ ᱛᱤᱧᱟᱹ, ᱪᱮᱫ ᱯᱮ ᱞᱟᱹᱭᱟ᱾ ᱨᱤᱢᱤᱞ ᱠᱟᱜᱼᱟᱭ, ᱛᱮᱦᱮᱧ ᱦᱚᱸ ᱯᱟᱞᱮᱫ ᱫᱟᱜ ᱦᱤᱡᱩᱜᱼᱟ ᱥᱮ ᱪᱮᱫ, ᱢᱟᱲᱟᱝ ᱛᱮ ᱞᱮᱠᱟ ᱵᱟᱝ ᱵᱟᱲᱟᱭ ᱦᱩᱭᱩᱜᱼᱟ᱾ ᱟᱫᱚ ᱪᱟ ᱠᱚᱵᱚᱱ ᱧᱩ ᱞᱮᱜᱮ᱾ ᱱᱚᱜᱼᱚᱭ ᱯᱮ ᱧᱮᱞ ᱮᱫᱟ, ᱦᱚᱸᱜᱼᱚ ᱱᱚᱝᱠᱟ ᱱᱚᱜᱼᱚ ᱱᱚᱛᱮ ᱨᱮ ᱦᱩᱲᱩ ᱜᱟᱫᱟ ᱦᱩᱭ ᱠᱟᱱᱟ, ᱟᱨ ᱦᱚᱸᱜᱼᱚ ᱱᱚᱛᱮ ᱨᱮ ᱜᱟᱫᱟ, ᱱᱚᱣᱟ ᱜᱟᱫᱟ ᱠᱚᱫᱚ ᱯᱩᱨᱟᱹ ᱯᱩᱨᱤ ᱞᱚᱦᱚᱫ ᱞᱮᱱᱟ, ᱱᱚᱣᱟ ᱜᱟᱫᱟ ᱦᱚᱸ ᱵᱟᱹᱫᱽ ᱨᱮ ᱯᱩᱨᱟᱹ ᱫᱷᱟᱥᱠᱟᱣ ᱞᱮᱱᱟ, ᱡᱷᱚᱛᱚ ᱦᱩᱲᱩ ᱯᱩᱨᱟᱹ ᱞᱚᱦᱚᱫ ᱪᱟᱵᱟ ᱟᱠᱟᱱᱟ᱾ ᱟᱨ ᱱᱚᱣᱟ ᱫᱚ ᱮᱠᱮᱛᱮ ᱯᱚᱴᱠᱚᱡ ᱞᱟᱹᱜᱤᱫᱚᱜ ᱠᱟᱱᱟ, ᱠᱚᱴᱷᱤᱱ ᱞᱚᱦᱚᱫ ᱟᱠᱟᱱᱟ, ᱦᱮᱸ ᱥᱮ᱾ ᱟᱨ ᱮᱠᱮᱛᱮ ᱵᱞᱚᱜ ᱵᱟᱝ ᱟᱹᱜᱩ ᱫᱟᱲᱮ ᱦᱩᱭ ᱠᱟᱱᱟ, ᱮᱭ ᱠᱟᱨᱚᱱ ᱛᱮᱜᱮ ᱠᱟᱨᱮᱱᱴ ᱠᱷᱩᱱᱴᱤ ᱠᱚ ᱨᱟᱹᱯᱩᱫ ᱪᱟᱵᱟ ᱞᱮᱱᱟ, ᱦᱮᱸ ᱥᱮ᱾ ᱟᱨ ᱥᱮ ᱞᱟᱭᱤᱱ ᱜᱮ ᱵᱟᱝ ᱛᱟᱦᱮᱸ ᱠᱟᱱᱟ, ᱟᱨ ᱪᱤᱠᱟᱹᱛᱮ ᱦᱤᱡᱩᱜᱼᱟ, ᱦᱮᱸ ᱥᱮ᱾ ᱟᱨ ᱦᱚᱸᱜᱼᱚᱭ ᱧᱮᱞ ᱛᱟᱵᱚᱱ ᱯᱮ, ᱦᱮᱸ ᱥᱮ, ᱤᱥᱤᱱ ᱠᱷᱟᱴᱟᱣ ᱦᱩᱭᱩᱜ ᱞᱟᱹᱜᱤᱫ ᱛᱮᱦᱮᱧ ᱫᱚ ᱥᱮᱛᱟᱜ ᱥᱮᱛᱟᱜ ᱫᱟᱞ ᱦᱩᱭᱩᱜᱼᱟ, ᱵᱟᱠᱷᱟᱱ ᱫᱚ ᱫᱟᱜ ᱡᱩᱫᱤ ᱦᱤᱡᱩᱜᱼᱟ, ᱟᱨᱚ ᱡᱮ ᱠᱮᱥᱮ ᱡᱷᱚᱛᱚ ᱠᱤᱪᱷᱩ ᱞᱚᱱᱰᱚ ᱵᱷᱚᱱᱰᱚ ᱪᱟᱵᱟᱜᱼᱟ, ᱮᱠᱮᱛᱮ ᱜᱚᱡ ᱜᱮᱞᱮ, ᱟᱨ ᱱᱟᱛᱮ ᱫᱟᱜ ᱛᱮᱦᱚᱸ ᱪᱟᱵᱟᱭᱮᱱᱟ᱾ ᱤᱧ ᱵᱩ ᱦᱤᱡᱩᱜ ᱠᱟᱱᱟ᱾ ᱛᱤᱨᱯᱚᱞ᱾ ᱱᱤᱝᱠᱟᱹ, ᱦᱮᱸ᱾ ᱮ ᱵᱩᱪᱩ, ᱱᱟᱛᱮ ᱫᱚ ᱢᱮ᱾ ᱵᱩᱪᱩᱭᱟ᱾ ᱳᱭ᱾ ᱦᱳᱲᱳ ᱫᱟᱞ ᱦᱩᱭᱩᱜ ᱞᱟᱹᱜᱤᱫᱼᱟ, ᱯᱩᱨᱟᱹ ᱢᱮᱥᱤᱱ ᱠᱚ ᱯᱩᱨᱟᱹ ᱯᱷᱤᱴᱤᱝ ᱩᱛᱟᱹᱨ ᱦᱩᱭ ᱠᱟᱱᱟ᱾ ᱟᱨ ᱢᱟᱢᱩ ᱱᱤᱛᱚᱜ ᱡᱟᱸᱜᱮ ᱪᱷᱩᱴᱟᱹᱣ ᱠᱟᱱᱟᱭ᱾ ᱱᱚᱜᱼᱚᱭ ᱱᱚᱰᱮ ᱢᱮᱥᱤᱱ ᱫᱚᱦᱚ ᱦᱩᱭ ᱠᱟᱱᱟ, ᱦᱮᱸ ᱥᱮ, ᱟᱨ ᱢᱮᱥᱤᱱ ᱠᱤᱪᱷᱩ ᱯᱨᱚᱵᱞᱮᱢ ᱞᱮᱱᱟ, ᱚᱱᱟ ᱠᱚ ᱡᱩᱛ ᱡᱟᱛ ᱦᱩᱭᱱᱟ᱾ ᱪᱚᱞᱚ ᱵᱚᱱ ᱫᱟᱞ ᱞᱮᱜᱮ ᱱᱤᱛᱚᱜ ᱫᱚ᱾ ᱥᱩᱠᱛᱟ, ᱡᱟ ᱥᱤᱛᱩᱝ ᱜᱚᱨᱚᱢ ᱮᱢ ᱠᱟᱫᱟᱭ ᱥᱮ, ᱱᱤᱛᱚᱜ ᱠᱚᱴᱷᱤᱱ ᱥᱤᱛᱩᱝ ᱵᱩᱡᱷᱟᱹᱜ ᱠᱟᱱᱟ᱾ ᱟᱨ ᱢᱟᱢᱩ ᱫᱟᱞᱮᱫ ᱜᱮᱭᱟᱭ, ᱤᱧ ᱦᱚᱸᱧ ᱫᱟᱞᱮᱫ ᱛᱟᱦᱮᱱᱟ᱾ ᱱᱤᱛᱚᱜ ᱫᱚ ᱦᱩᱲᱩ ᱫᱟᱞ ᱪᱟᱵᱟ ᱠᱮᱫᱟᱞᱮ᱾ ᱟᱨ ᱵᱟᱨᱥᱤᱧ ᱞᱮ ᱫᱟᱞ ᱞᱮᱜᱼᱟ, ᱠᱟᱹᱴᱤᱡ ᱪᱟᱞᱟᱝ ᱛᱟᱦᱮᱸ ᱠᱟᱱᱟ, ᱦᱚᱞᱟ ᱞᱮ ᱫᱟᱞ ᱞᱮᱜᱼᱟ, ᱟᱨ ᱱᱤᱛᱚᱜ ᱠᱟᱹᱴᱤᱡ ᱪᱟᱞᱟᱝ ᱛᱮᱦᱮᱧ ᱛᱟᱦᱮᱸ ᱠᱟᱱᱟ, ᱚᱱᱟ ᱦᱚᱸ ᱯᱮ ᱧᱮᱞ ᱮᱫᱟ, ᱱᱤᱛᱚᱜ ᱞᱮ ᱫᱟᱞ ᱪᱟᱵᱟ ᱠᱮᱫᱟ᱾ ᱟᱨ ᱦᱚᱸᱜᱼᱚ ᱱᱚᱛᱮ ᱨᱮᱯᱮ ᱧᱮᱞ ᱮᱫᱟ, ᱱᱚᱜᱼᱚᱭ ᱱᱤᱱᱟᱹᱜ ᱜᱟᱱ ᱦᱩᱲᱩ ᱦᱩᱭ ᱠᱟᱱ ᱛᱟᱞᱮᱭᱟ᱾ ᱟᱨ ᱵᱮᱥᱤᱨ ᱵᱷᱟᱜᱽ ᱜᱮ ᱵᱟᱝ ᱵᱷᱟᱹᱜᱤᱭᱟᱜ ᱜᱮ ᱢᱮᱱᱟᱜᱼᱟ, ᱫᱚᱢᱮ ᱜᱚᱡ ᱟᱠᱟᱱᱟ ᱛᱚ, ᱚᱱᱟ ᱠᱷᱟᱹᱛᱤᱨ ᱟᱨᱠᱤ, ᱵᱟᱠᱷᱟᱱ ᱫᱚ ᱰᱷᱮᱨ ᱜᱮ ᱦᱩᱭ ᱫᱚ ᱦᱩᱭ ᱠᱚᱜ ᱜᱮᱭᱟ᱾ ᱟᱨ ᱧᱮᱞᱮᱫ ᱠᱤᱱᱟ ᱯᱮ ᱢᱟᱢᱩ ᱟᱨ ᱟᱢ ᱫᱟᱫᱟ ᱛᱟᱹᱠᱤᱱ ᱠᱤᱱ ᱫᱟᱞ ᱮᱫᱟ ᱦᱩᱲᱩ, ᱩᱱᱠᱤᱱ ᱫᱟᱞ ᱟᱹᱠᱤᱱ ᱠᱟᱱᱟᱭ᱾ ᱟᱨ ᱤᱧ ᱫᱚ ᱡᱚᱜ ᱮᱫ ᱛᱟᱦᱮᱸᱫ ᱤᱧ, ᱞᱟᱸᱜᱟ ᱵᱟᱲᱟ ᱟᱠᱟᱱ ᱛᱮ ᱛᱤᱸᱜᱩ ᱟᱠᱟᱱᱟᱹᱧ ᱱᱚᱰᱮ᱾ ᱟᱨ ᱱᱚᱰᱮ ᱡᱚᱵᱽᱨᱟ ᱡᱟᱦᱟᱸ ᱠᱚ ᱧᱮᱞᱚᱜ ᱠᱟᱱᱟ, ᱚᱱᱟ ᱠᱚ ᱥᱟᱯᱷᱟᱭ ᱞᱟᱹᱜᱤᱫ᱾ ᱟᱨ ᱮᱛᱚ ᱜᱚᱨᱚᱢ ᱠᱟᱱᱟ, ᱛᱮᱦᱮᱧ ᱪᱮᱫ ᱤᱧ ᱞᱟᱹᱭ ᱟᱯᱮᱭᱟ, ᱫᱚᱢᱮ ᱜᱚᱨᱚᱢ ᱠᱟᱱᱟ᱾ ᱟᱨ ᱱᱤᱛᱚᱜ ᱵᱟᱡᱟᱜ ᱠᱟᱱᱟ 10ᱴᱟ 15᱾ ᱟᱨ ᱱᱤᱛ ᱨᱮᱜᱮ ᱪᱮᱫᱠᱟ ᱥᱤᱛᱩᱝ ᱠᱟᱱᱟ, ᱧᱮᱞᱮᱫ ᱜᱮᱭᱟ ᱯᱮ᱾ ᱟᱹᱰᱤ ᱩᱥᱟᱹᱨᱟ ᱛᱮ ᱦᱩᱲᱩ ᱫᱟᱞ ᱪᱟᱵᱟ ᱦᱩᱭᱱᱟ᱾ ᱪᱚᱞᱚ ᱛᱚᱵᱮ ᱠᱷᱟᱱ ᱞᱟᱦᱟ ᱥᱮᱫ ᱵᱚᱱ ᱧᱮᱞᱟ ᱟᱨ ᱪᱮᱫ ᱠᱚ ᱦᱩᱭᱩᱜ ᱠᱟᱱᱟ᱾ ᱢᱟᱢᱩ, ᱪᱮᱫᱠᱟ ᱜᱚᱨᱚᱢ ᱵᱩᱡᱷᱟᱹᱜ ᱠᱟᱱ ᱛᱟᱦᱮᱱᱟ ᱛᱮᱦᱮᱧᱟᱜ? ᱵᱤᱨᱟᱴ᱾ ᱟᱹᱰᱤ ᱡᱳᱨ ᱜᱚᱨᱚᱢ, ᱦᱮᱸ? ᱯᱩᱨᱟᱹ ᱵᱟᱱᱟ ᱦᱚᱲ ᱞᱤᱧ ᱞᱚᱦᱚᱫ ᱪᱟᱵᱟ ᱟᱠᱟᱱᱟ, ᱯᱩᱨᱟᱹ ᱛᱩᱯᱩ ᱞᱮᱠᱟ᱾ ᱟᱨ ᱱᱤᱛᱚᱜ ᱫᱚ ᱠᱟᱹᱴᱤᱡ ᱞᱤᱧ ᱡᱤᱨᱟᱹᱜᱼᱟ᱾ ᱟᱨ ᱦᱚᱸᱜᱼᱚᱭ ᱱᱚᱣᱟ ᱠᱚᱫᱚ ᱦᱟᱸᱜ ᱵᱟᱹᱦᱩ ᱥᱟᱯᱷᱟᱭᱟᱭ ᱦᱟᱸᱜ᱾ ᱟᱨ ᱦᱚᱸᱜᱼᱚᱭ ᱱᱚᱰᱮ ᱯᱩᱸᱡᱤ ᱦᱩᱭ ᱠᱟᱱᱟ᱾ ᱩᱠᱩᱨ ᱧᱮᱞᱚᱜ ᱠᱟᱱᱟ ᱥᱮ ᱵᱟᱝ, ᱥᱤᱛᱩᱝ ᱛᱮ ᱪᱮᱫ ᱵᱟᱹᱧ ᱧᱮᱞ ᱧᱟᱢ ᱮᱫᱟ᱾ ᱦᱮᱸ, ᱟᱯᱮ ᱫᱚᱯᱮ ᱪᱤᱠᱟᱹᱜ ᱠᱟᱱᱟ? ᱠᱷᱟᱹᱯᱟᱹᱨᱤᱜ ᱠᱟᱱᱟ ᱥᱮ ᱪᱮᱫ? ᱵᱟᱹᱵᱩ? ᱮᱭ, ᱫᱟᱠᱟ ᱵᱤᱱ ᱡᱚᱢ ᱮᱫᱟ ᱥᱮ ᱵᱮᱱ ᱠᱷᱟᱹᱯᱟᱹᱨᱤᱜ ᱠᱟᱱᱟ, ᱦᱮᱸ? ᱵᱟᱹᱵᱩ, ᱛᱟᱯᱟᱝ᱾ ᱫᱟᱠᱟ ᱡᱚᱢ ᱵᱤᱱ, ᱫᱟᱠᱟ ᱡᱚᱢ ᱵᱤᱱ᱾ ᱟᱹᱰᱤ ᱠᱚᱥᱴᱚ ᱢᱚᱥᱴᱚ ᱛᱮ ᱵᱞᱚᱜ ᱵᱮᱱᱟᱣ ᱦᱩᱭᱩᱜ ᱠᱟᱱᱟ᱾ ᱱᱤᱥᱪᱚᱭ ᱠᱤᱪᱷᱩ ᱥᱟᱯᱳᱨᱴ ᱮᱢᱚᱜ ᱛᱟᱵᱚᱱ ᱯᱮ᱾ ᱟᱯᱮ ᱠᱚ ᱵᱟᱠᱷᱨᱟ ᱛᱮᱜᱮ ᱱᱤᱱᱟᱹᱜ ᱫᱤᱱ ᱯᱚᱨᱮ ᱦᱟᱸᱜ ᱵᱞᱚᱜ ᱟᱹᱜᱩ ᱫᱟᱲᱮ ᱦᱩᱭᱩᱜ ᱠᱟᱱᱟ, ᱦᱮᱸ ᱥᱮ᱾ ᱵᱟᱹᱦᱩ ᱚᱴᱟᱝ ᱪᱷᱩᱴᱟᱹᱣ ᱠᱟᱱᱟᱭ, ᱦᱮᱸ ᱥᱮ᱾ ᱟᱨ ᱟᱹᱰᱤ ᱡᱳᱨ ᱜᱮ ᱥᱤᱛᱩᱝ ᱠᱟᱱᱟ᱾ ᱟᱨ ᱤᱧ ᱫᱚ ᱚᱴᱟᱝ ᱵᱟᱝ ᱠᱟᱛᱮ ᱵᱞᱚᱜ ᱤᱧ ᱪᱷᱩᱴᱟᱹᱣ ᱠᱟᱱᱟ, ᱦᱮᱸ ᱥᱮ᱾ ᱠᱤᱪᱷᱩ ᱴᱟᱭᱤᱢ ᱢᱟ ᱩᱰᱩᱝ ᱡᱚᱝ ᱦᱩᱭᱩᱜᱼᱟ ᱥᱮ᱾ ᱟᱨ ᱦᱚᱸᱜᱼᱚᱭ ᱱᱤᱱᱟᱹᱜ ᱢᱮᱱᱟᱜ ᱜᱮᱭᱟ ᱜᱟᱰᱟ ᱨᱮ ᱧᱮᱞ ᱠᱟᱱᱟ᱾ ᱵᱟᱹᱵᱩ, ᱚᱪᱚᱜ ᱢᱮ ᱜᱚ ᱥᱚᱱᱟ, ᱞᱤᱧ ᱤᱫᱤᱭᱟ, ᱦᱳᱲᱳ ᱞᱤᱧ ᱤᱫᱤᱭᱟ᱾ ᱚᱴᱟᱝ ᱠᱚᱨᱮ ᱡᱷᱚᱛᱚ ᱠᱤᱪᱷᱩ ᱠᱚᱢᱯᱞᱤᱴ ᱦᱩᱭ ᱠᱟᱱᱟ, ᱦᱮᱸ ᱥᱮ᱾ ᱟᱨ ᱱᱚᱣᱟ ᱵᱚᱥᱛᱟ ᱦᱩᱭ ᱠᱟᱱᱟ, ᱱᱚᱜᱼᱚᱭ ᱵᱚᱥᱛᱟ, ᱱᱚᱜᱼᱚᱭ ᱵᱚᱥᱛᱟ, ᱱᱚᱜᱼᱚᱭ ᱵᱚᱥᱛᱟ᱾ ᱵᱚᱥᱛᱟ ᱦᱩᱭ ᱠᱟᱱᱟ᱾ ᱟᱨ ᱯᱮᱴᱮᱡ ᱯᱮ ᱧᱮᱞ ᱮᱫᱟ, ᱯᱩᱨᱟᱹ ᱯᱮᱴᱮᱡ ᱛᱤᱱᱟᱹᱜ ᱟᱲᱟ ᱟᱲᱟ ᱪᱚ ᱦᱩᱭ ᱠᱟᱱᱟ, ᱵᱟᱲᱟᱭ ᱯᱮ? ᱪᱚᱞᱚ ᱵᱚᱱ ᱤᱫᱤ ᱞᱮᱜᱮ᱾ ᱟᱨᱚ ᱟᱡ ᱮ ᱫᱮᱡ ᱟᱠᱟᱱᱟ᱾ ᱟᱨ ᱠᱚᱴᱷᱤᱱ ᱥᱩᱥᱩᱣᱟ, ᱱᱚᱰᱮ ᱫᱮᱡᱚᱜᱼᱟᱭ᱾ ᱟᱫᱚ ᱪᱤᱠᱟᱹ ᱛᱮᱞᱤᱧ ᱤᱫᱤᱭᱟ ᱛᱟᱦᱞᱮ ᱢᱟ? ᱟᱞᱚᱢ ᱥᱟᱵᱚᱜᱼᱟ᱾ ᱚᱠᱚᱭ ᱴᱷᱮᱱ ᱟᱞᱚᱢ ᱥᱟᱵᱚᱜᱼᱟ, ᱵᱟᱵᱟ ᱴᱷᱮᱱ ᱵᱟᱝ ᱢᱟ ᱴᱷᱮᱱ᱾ ᱚᱸᱰᱮ ᱜᱮ ᱥᱟᱵ ᱠᱚᱜ ᱢᱮ᱾ ᱟᱨ ᱧᱩᱨᱩᱜ ᱟᱨᱮᱢ ᱡᱟᱦᱟᱱᱚᱜ᱾ ᱪᱮᱫᱟᱜ ᱮᱢ ᱥᱟᱵᱚᱜ ᱠᱟᱱᱟ? ᱦᱩᱰᱤᱧ ᱵᱟᱵᱟ᱾ ᱱᱚᱣᱟ ᱫᱷᱟᱨᱮ ᱛᱮ ᱜᱟᱱᱚᱜᱼᱟ, ᱱᱚᱣᱟ ᱫᱷᱟᱨᱮ᱾ ᱦᱳᱭ, ᱱᱚᱜᱼᱚ ᱱᱚᱝᱠᱟ, ᱱᱚᱝᱠᱟ ᱠᱷᱟᱱ᱾